ᱱᱤᱛᱚᱜ ᱱᱚᱛᱮ ᱨᱮᱞᱤᱧ ᱫᱩᱲᱩᱵ ᱟᱠᱟᱱᱟ, ᱩᱱᱠᱩ ᱵᱮᱥ ᱴᱷᱤᱠ ᱫᱩᱲᱩᱵ ᱞᱮᱱ ᱜᱮᱠᱚ ᱟᱨ ᱵᱟᱠᱚ ᱧᱮᱞᱚᱜ ᱠᱟᱱᱟ, ᱛᱚ ᱥᱩᱨ ᱥᱮᱱ ᱠᱟᱛᱮ ᱦᱟᱸᱜ ᱫᱮᱠᱷᱟᱣ ᱦᱩᱭᱩᱜᱼᱟ᱾ ᱵᱟᱹᱵᱩ ᱵᱚᱛᱚᱨ ᱜᱮ ᱵᱟᱢ ᱵᱚᱛᱚᱨᱚᱜ ᱠᱟᱱᱟ, ᱪᱤᱠᱟᱹ ᱵᱟᱲᱟᱭ ᱧᱮᱞ ᱢᱮᱥᱮ, ᱯᱩᱨᱟᱹ ᱡᱷᱩᱢᱲᱟᱹ ᱡᱷᱩᱢᱲᱟᱹ ᱦᱮᱡ ᱞᱮᱱᱟ ᱛᱟᱦᱮᱸᱫ ᱠᱚ᱾ ᱟᱵᱚᱜ ᱠᱟᱱᱟ ᱠᱚ, ᱛᱚ ᱵᱟᱵᱟ ᱦᱟᱞᱮ᱾ ᱯᱟᱹᱭᱥᱤ᱾ ᱟᱨ ᱟᱹᱞᱤᱧ ᱱᱚᱰᱮ ᱠᱷᱚᱱ ᱞᱤᱧ ᱠᱚᱭᱚᱜ ᱟᱠᱟᱫ ᱠᱚᱣᱟ, ᱛᱚ ᱚᱱᱟ ᱠᱚᱪᱟ ᱨᱮ ᱢᱮᱱᱟᱜ ᱠᱚᱣᱟ, ᱚᱸᱰᱮ ᱫᱩᱲᱩᱵ ᱠᱟᱱᱟ ᱠᱚ, ᱫᱚᱢᱮ ᱥᱟᱸᱜᱮ ᱦᱮᱡ ᱞᱮᱱᱟ ᱠᱚ ᱱᱩᱠᱩ ᱛᱟᱹᱨᱤᱡ ᱪᱮᱛᱟᱱ ᱠᱚᱨᱮ᱾ ᱟᱨ ᱱᱩᱠᱩ ᱱᱚᱰᱮ ᱡᱟᱭᱜᱟ ᱵᱮᱱᱟᱣᱮᱫᱼᱟ ᱠᱚ ᱥᱮ ᱚᱲᱟᱜ ᱛᱮᱭᱟᱨᱮᱫᱼᱟ ᱠᱚ, ᱛᱚ ᱚᱱᱟ ᱞᱟᱹᱜᱤᱫ ᱚᱱᱟ ᱠᱚᱪᱟ ᱨᱮ ᱚᱱᱟ ᱟᱨᱟᱜ ᱜᱮ ᱡᱟ ᱧᱮᱞᱚᱜ ᱵᱷᱤᱛᱤᱨ ᱨᱮ ᱢᱮᱱᱟᱜ ᱠᱷᱟᱱ ᱫᱮᱠᱷᱟᱭ ᱱᱟ᱾ ᱩᱰᱟᱹᱜ ᱠᱟᱱᱟ ᱠᱚ ᱱᱩᱠᱩ ᱛᱟᱹᱨᱤᱡ᱾ ᱟᱹᱞᱤᱧ ᱱᱚᱰᱮ ᱩᱢᱩᱞ ᱞᱟᱜᱟᱱ᱾ ᱪᱮᱫ ᱡᱚᱢᱟᱜ ᱟᱢ? ᱪᱮᱫ ᱡᱚᱢᱟᱜ ᱟᱢ? ᱪᱮᱫ ᱡᱚᱢᱟᱜ ᱟᱢ? ᱛᱚ ᱱᱩᱠᱩ ᱱᱚᱰᱮ ᱦᱮᱡ ᱟᱠᱟᱱ ᱛᱟᱠᱚ, ᱦᱮᱡ ᱠᱟᱱᱟ ᱠᱚ ᱦᱟᱸᱜ, ᱰᱮᱨᱟ ᱯᱟᱱᱛᱮᱭᱮᱫᱼᱟ ᱠᱚ᱾ ᱟᱨ ᱱᱚᱜᱼᱚᱭ ᱥᱟᱵᱚᱱ ᱠᱚ ᱚᱰᱚᱠ ᱴᱷᱤᱠ ᱟᱠᱟᱫ ᱞᱤᱧ ᱱᱚᱛᱮ ᱨᱮ ᱩᱢᱩᱞ ᱞᱟᱜᱟᱱ᱾ ᱱᱩᱭ ᱪᱮᱫ ᱞᱮᱠᱟ ᱠᱚᱭᱚᱜ ᱟᱠᱟᱫ ᱠᱚ, ᱵᱚᱛᱚᱨ ᱵᱟ ᱵᱚᱛᱚᱨᱚᱜ ᱠᱟᱱᱟ᱾ ᱪᱚᱞᱚ ᱵᱟᱠᱮ ᱱᱚᱛᱮ ᱢᱮ, ᱱᱚᱛᱮ ᱢᱮ᱾ ᱟᱨ ᱫᱮᱠᱷᱟᱭᱮᱫ ᱞᱤᱧ ᱥᱮ ᱱᱩᱠᱩ ᱛᱟᱹᱨᱤᱡ ᱱᱚᱰᱮ ᱟᱨ ᱱᱩᱠᱩ ᱛᱟᱹᱨᱤᱡ ᱱᱩᱠᱩ ᱱᱤᱛᱚᱜ ᱦᱚᱸ ᱟᱵᱚᱜ ᱠᱟᱱ ᱜᱮᱭᱟ ᱠᱚ᱾ ᱱᱩᱠᱩ ᱵᱟᱠᱚ ᱟᱵ ᱴᱷᱤᱠ ᱟᱠᱟᱱ, ᱱᱩᱠᱩ ᱢᱤᱫᱴᱤᱡ ᱵᱟᱨᱭᱟ ᱦᱤᱡᱩᱜ ᱠᱟᱱ ᱜᱮᱭᱟ ᱠᱚ᱾ ᱟᱹᱰᱤ ᱥᱟᱺᱜᱤᱧ ᱠᱷᱚᱱ ᱞᱤᱧ ᱦᱮᱡ ᱠᱚᱣᱟ᱾ ᱱᱩᱠᱩ ᱧᱮᱞᱮ ᱠᱟᱱᱟ ᱥᱮ ᱠᱚ ᱥᱩᱥᱩᱨ ᱵᱟᱝ᱾